ᱱᱚᱛᱮ ᱨᱮ ᱱᱩᱭ ᱵᱟᱹᱦᱩ ᱢᱮᱱᱟᱭᱟ, ᱯᱩᱨᱟᱹ ᱨᱤᱦᱟᱨᱥᱮᱞ ᱮᱫᱟᱭ᱾ ᱯᱟᱨᱠ ᱮᱱᱟᱝ ᱤᱫᱤᱧᱟ ᱢᱮᱱᱛᱮ ᱯᱟᱨᱠ ᱢᱟ ᱵᱟᱭ ᱤᱫᱤ ᱞᱤᱫᱤᱧᱟ᱾ ᱥᱟᱹᱜᱩᱱ ᱡᱟᱱᱟᱢ ᱢᱟᱦᱟ᱾ ᱟᱹᱰᱤ ᱟᱹᱰᱤ ᱥᱟᱨᱦᱟᱣ᱾ ᱛᱚ ᱥᱟᱱᱟᱢ ᱠᱚᱜᱮ ᱡᱚᱦᱟᱨ ᱜᱮ᱾ ᱛᱮᱦᱮᱧ ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱟᱨ ᱛᱮᱦᱮᱧ ᱠᱟᱱᱟ 3 ᱛᱟᱹᱨᱤᱠᱷ, ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱵᱮᱲᱟ ᱨᱮᱱᱟᱜ 8:30 ᱵᱟᱡᱮ᱾ ᱟᱨ ᱱᱤᱛᱚᱜ ᱦᱟᱸᱜ ᱱᱚᱜᱼᱚᱭ ᱵᱨᱟᱥ ᱵᱟᱲᱟ ᱦᱩᱭᱩᱜ ᱠᱟᱱᱟ᱾ ᱟᱨ ᱛᱮᱦᱮᱧ ᱫᱚ ᱟᱹᱰᱤ ᱞᱮᱴ ᱠᱟᱛᱮ ᱜᱮ ᱵᱮᱨᱮᱫ ᱦᱩᱭ ᱠᱟᱱᱟ᱾ ᱱᱚᱜᱼᱚᱭ ᱱᱤᱛᱚᱜ 8ᱴᱟ ᱮᱱᱟ ᱵᱮᱨᱮᱫ ᱦᱩᱭ ᱠᱟᱱᱟ, ᱱᱤᱛᱚᱜ 8:30 ᱵᱟᱡᱮ ᱦᱩᱭᱩᱜ ᱠᱟᱱᱟ, ᱱᱤᱛᱚᱜ ᱵᱨᱟᱥ ᱦᱩᱭᱩᱜ ᱠᱟᱱᱟ᱾ ᱟᱨ ᱟᱞᱮ ᱫᱚ ᱦᱟᱸᱜ ᱱᱟᱰᱮ ᱦᱮᱡ ᱟᱠᱟᱱᱟᱞᱮ ᱵᱟᱹᱦᱩ ᱛᱟᱠᱚ ᱚᱲᱟᱜ ᱦᱟᱸᱜ᱾ ᱟᱨ ᱦᱟᱸᱰᱮ ᱩᱲᱤᱥᱥᱟ ᱠᱷᱚᱱᱟᱜ ᱫᱚ ᱦᱟᱱᱮ ᱢᱤᱫ ᱫᱤᱱ 30 ᱛᱟᱹᱨᱤᱠᱷ ᱦᱤᱞᱳᱜ ᱞᱮ ᱫᱮᱡ ᱟᱠᱟᱱᱟ᱾ 30 ᱛᱟᱹᱨᱤᱠᱷ ᱫᱮᱡ ᱠᱟᱛᱮ ᱦᱟᱸᱰᱮ ᱠᱷᱚᱲᱚᱜᱽᱯᱩᱨ ᱨᱮᱞᱮ ᱛᱟᱦᱮᱸᱭᱮᱱᱟ ᱢᱤᱫ ᱫᱤᱱ ᱫᱚ, ᱢᱟᱱᱮ ᱚᱸᱰᱮ ᱦᱚᱸ ᱥᱟᱸᱜᱟᱛ ᱠᱩᱲᱤ ᱢᱤᱫᱴᱮᱡ ᱢᱮᱱᱟᱭᱟ, ᱚᱸᱰᱮ ᱟᱹᱠᱤᱱ ᱠᱤᱱ ᱛᱟᱦᱮᱱᱟᱠᱤᱱ ᱵᱟᱱᱟ ᱦᱚᱲ, ᱫᱟᱫᱟ ᱛᱟᱹᱠᱤᱱ ᱦᱟᱸᱜ, ᱫᱟᱫᱟ ᱟᱨ ᱩᱱᱤ ᱥᱟᱸᱜᱟᱛ ᱛᱟᱹᱠᱤᱱ ᱚᱸᱰᱮ ᱜᱮᱠᱤᱱ ᱛᱟᱦᱮᱱᱟᱠᱤᱱ ᱩᱱᱠᱤᱱ ᱫᱚ᱾ ᱟᱫᱚ ᱚᱸᱰᱮ ᱞᱮ ᱛᱟᱦᱮᱸᱭᱮᱱᱟ, ᱥᱮᱛᱟᱜ ᱵᱮᱲᱟ ᱫᱚ ᱚᱸᱰᱮ ᱞᱮ ᱱᱟᱥᱛᱟ ᱵᱟᱲᱟᱭᱮᱱᱟ, ᱡᱚᱢ ᱵᱟᱲᱟ ᱠᱮᱫᱼᱟ ᱞᱮ᱾ ᱤᱱᱟᱹ ᱯᱚᱨᱮ ᱟᱹᱭᱩᱵ ᱛᱟᱨᱟᱥᱤᱧ ᱵᱮᱲᱟ ᱚᱸᱰᱮ ᱠᱷᱚᱲᱚᱜᱽᱯᱩᱨ ᱨᱮ ᱠᱟᱹᱴᱤᱡ ᱞᱮ ᱫᱟᱬᱟ ᱧᱚᱜ ᱠᱮᱫᱼᱟ, ᱢᱟᱨᱠᱮᱴ ᱠᱚᱞᱮ ᱪᱟᱞᱟᱣᱮᱱᱟ, ᱵᱚᱸᱜᱟ ᱠᱚᱞᱮ ᱧᱮᱞ ᱠᱮᱫ ᱠᱚᱣᱟ᱾ ᱟᱨ ᱟᱹᱭᱩᱵ ᱵᱮᱲᱟ ᱫᱚ ᱟᱨᱚ ᱱᱚᱛᱮ ᱞᱮ ᱦᱮᱡ ᱮᱱᱟ, 6 ᱵᱟᱡᱮ ᱴᱨᱮᱱ ᱛᱮ ᱫᱮᱡ ᱮᱱᱟᱞᱮ ᱠᱷᱚᱲᱚᱜᱽᱯᱩᱨ᱾ ᱟᱨ ᱦᱟᱱᱠᱩ ᱵᱟᱫ ᱵᱟᱹᱠᱤ ᱥᱟᱸᱜᱟᱛ ᱛᱟᱠᱚ ᱫᱚ ᱩᱱᱠᱩ ᱫᱚ ᱜᱷᱟᱴᱥᱤᱞᱟᱹ ᱨᱮᱠᱚ ᱟᱬᱜᱚᱭᱮᱱᱟ, ᱟᱨ ᱟᱞᱮ ᱫᱚ ᱱᱚᱛᱮ ᱥᱚᱡᱷᱮ ᱞᱮ ᱯᱟᱨᱚᱢ ᱦᱮᱡ ᱮᱱᱟ ᱱᱚᱛᱮ ᱴᱟᱴᱟ ᱥᱮᱱ᱾ ᱟᱹᱭᱩᱵ ᱞᱮ ᱥᱮᱴᱮᱨ ᱟᱠᱟᱱᱟ, 9:30 ᱵᱟᱡᱮ ᱴᱟᱴᱟ ᱞᱮ ᱥᱮᱴᱮᱨ ᱟᱠᱟᱱᱟ᱾ ᱚᱸᱰᱮ ᱠᱷᱚᱱ ᱥᱮᱴᱮᱨ ᱠᱟᱛᱮᱫ ᱱᱚᱰᱮ ᱠᱟᱹᱴᱤᱡ ᱵᱚᱸᱜᱟ ᱠᱚᱞᱮ ᱧᱮᱞ ᱵᱟᱲᱟ ᱠᱮᱫ ᱠᱚᱣᱟ᱾ ᱱᱚᱰᱮ ᱥᱩᱨ ᱨᱮᱜᱮ ᱦᱩᱭᱩᱜᱼᱟ, ᱡᱟᱹᱥᱛᱤ ᱫᱚ ᱵᱟᱝ ᱡᱷᱟᱹᱞᱟ, ᱛᱟᱲᱟᱢ ᱛᱮ 5-10 ᱢᱤᱱᱤᱴ ᱜᱟᱱ ᱞᱟᱜᱟᱜᱼᱟ᱾ ᱟᱫᱚ ᱱᱚᱰᱮ ᱞᱮ ᱧᱮᱞ ᱵᱟᱲᱟ ᱠᱮᱫ ᱠᱚᱣᱟ, ᱟᱨ ᱛᱮᱦᱮᱧ ᱫᱷᱟᱹᱨᱤᱡ ᱦᱚᱸ ᱱᱚᱰᱮ ᱜᱮ ᱢᱮᱱᱟᱜ ᱞᱮᱭᱟ᱾ ᱛᱮᱦᱮᱧ ᱠᱟᱱᱟ 3 ᱛᱟᱹᱨᱤᱠᱷ, ᱟᱨ ᱟᱞᱮ ᱦᱟᱸᱜ ᱛᱤᱥ ᱞᱮ ᱪᱟᱞᱟᱜ ᱠᱟᱱᱟ ᱚᱲᱟᱜ? ᱛᱤᱥ ᱵᱚᱱ ᱪᱟᱞᱟᱜᱼᱟ ᱚᱲᱟᱜ? ᱛᱤᱥ ᱵᱚᱱ ᱪᱟᱞᱟᱜᱼᱟ ᱚᱲᱟᱜ? ᱜᱟᱯᱟ᱾ ᱛᱚ ᱚᱲᱟᱜ ᱠᱷᱚᱱ ᱞᱮ ᱚᱰᱚᱠ ᱠᱟᱱᱟ ᱦᱟᱱᱟ ᱥᱚᱱᱤᱵᱟᱨ ᱦᱤᱞᱳᱜ, ᱟᱨ ᱛᱮᱦᱮᱧ ᱠᱟᱱᱟ ᱥᱩᱠᱩᱞᱵᱟᱨ, ᱟᱨ ᱜᱟᱯᱟ ᱦᱟᱸᱜ ᱥᱚᱱᱤᱵᱟᱨ, ᱢᱟᱱᱮ ᱜᱟᱯᱟ ᱠᱷᱟᱱ ᱜᱮ ᱦᱟᱸᱜ ᱮᱠ ᱥᱚᱯᱛᱟᱦ ᱦᱩᱭ ᱜᱚᱫᱚᱜᱼᱟ, 8 ᱫᱤᱱ ᱦᱩᱭ ᱜᱚᱫᱚᱜᱼᱟ ᱦᱟᱸᱜ᱾ ᱟᱫᱚ ᱜᱟᱯᱟ ᱫᱚ ᱦᱟᱸᱜ ᱚᱲᱟᱜ ᱥᱮᱱ ᱞᱮ ᱪᱟᱞᱟᱜᱼᱟ ᱢᱚᱱᱮᱭᱮᱫᱼᱟ ᱞᱮ᱾ ᱟᱢ ᱫᱚᱢ ᱵᱨᱟᱥ ᱠᱟᱱᱟ ᱮᱱᱟᱝ ᱨᱮ? ᱡᱚᱢ ᱠᱮᱫ ᱤᱧ ᱞᱮᱴᱚ᱾ ᱟᱨ ᱱᱚᱛᱮ ᱠᱚᱭᱚᱜ ᱢᱮ᱾ Happy birthday to you. ᱥᱟᱹᱜᱩᱱ ᱡᱟᱱᱟᱢ ᱢᱟᱦᱟ᱾ ᱟᱹᱰᱤ ᱟᱹᱰᱤ ᱥᱟᱨᱦᱟᱣ᱾ ᱵᱤᱴᱤ, ᱟᱢ ᱵᱟᱲᱟᱭᱟᱢ ᱥᱮ ᱵᱟᱝ ᱢᱳᱢᱟᱜ ᱵᱟᱨᱛᱷᱰᱮ ᱠᱟᱱᱟ ᱛᱮᱦᱮᱧ? ᱵᱟᱲᱟᱭᱟᱹᱧ᱾ ᱵᱟᱲᱟᱭ ᱜᱮᱭᱟᱢ? ᱞᱟᱹᱭ ᱠᱟᱜ ᱫᱮᱭᱟ ᱟᱢ ᱠᱷᱚᱱ ᱢᱟᱲᱟᱝ ᱨᱮ᱾ ᱵᱤᱴᱤ ᱫᱚ ᱤᱧ ᱠᱷᱚᱱᱟᱜ ᱢᱟᱲᱟᱝ ᱨᱮ ᱵᱟᱹᱦᱩ ᱫᱚᱭ ᱣᱤᱥ ᱠᱟᱫ ᱫᱮᱭᱟ, ᱵᱟᱨᱛᱷᱰᱮ ᱣᱤᱥ᱾ ᱟᱫᱚ ᱛᱮᱦᱮᱧ ᱫᱚ ᱦᱟᱸᱜ ᱵᱟᱹᱦᱩᱣᱟᱜ ᱵᱟᱨᱛᱷᱰᱮ ᱠᱟᱱᱟ, ᱛᱮᱦᱮᱧ 3 ᱚᱠᱴᱳᱵᱚᱨ᱾ ᱟᱨ ᱵᱟᱨᱛᱷᱰᱮ ᱠᱚᱫᱚᱞᱮ ᱢᱟᱱᱟᱣᱟ ᱥᱮ ᱵᱟᱝ ᱦᱟᱸᱜ, ᱵᱟᱹᱦᱩ ᱜᱮ ᱦᱟᱸᱜ ᱩᱱᱤ ᱫᱚ᱾ ᱡᱩᱫᱤ ᱠᱮᱠ ᱠᱚᱭ ᱠᱷᱟᱣᱟ ᱞᱤᱧ ᱠᱷᱟᱱ ᱦᱟᱸᱜ, ᱚᱱᱟ ᱫᱚ ᱵᱟᱹᱞᱤᱧ ᱵᱟᱲᱟᱭᱟ ᱦᱟᱸᱜ᱾ ᱠᱮᱠ ᱮᱢ ᱠᱷᱟᱣᱟ ᱞᱤᱧ ᱥᱮ ᱵᱟᱝ? ᱥᱮ ᱚᱠᱟ ᱥᱮᱱ ᱫᱟᱬᱟᱱᱮᱢ ᱤᱫᱤ ᱞᱮᱭᱟ ᱛᱮᱦᱮᱧ? ᱦᱮᱸ? ᱤᱧ ᱵᱟᱹᱧ ᱞᱟᱹᱭᱮᱫ ᱜᱮᱭᱟ, ᱟᱢ ᱪᱮᱫ ᱮᱢ ᱞᱟᱹᱭᱮᱫᱼᱟ? ᱟᱨ ᱛᱮᱦᱮᱧ ᱫᱚ ᱱᱚᱜᱼᱚ ᱱᱚᱝᱠᱟ ᱯᱩᱨᱟᱹ ᱨᱤᱢᱤᱞ ᱠᱚᱫᱚ ᱱᱚᱜᱼᱚ ᱱᱚᱝᱠᱟ ᱧᱩᱛ ᱟᱠᱟᱫᱼᱟᱭ, ᱯᱩᱨᱟᱹ ᱜᱚᱴᱟ ᱜᱮ ᱧᱩᱛ ᱜᱮ ᱵᱩᱡᱷᱟᱹᱜ ᱠᱟᱱᱟ᱾ ᱟᱨ ᱱᱚᱜᱼᱚ ᱱᱚᱰᱮ ᱪᱮᱫ ᱞᱮᱠᱟ ᱫᱟᱜ ᱠᱚ ᱛᱚᱸᱵᱟ ᱟᱠᱟᱱᱟ᱾ ᱛᱚ ᱯᱩᱨᱟᱹ ᱧᱤᱫᱟᱹ ᱫᱚ ᱟᱹᱰᱤ ᱥᱚᱠᱛᱚᱭ ᱫᱟᱜ ᱟᱠᱟᱫᱼᱟ᱾ ᱛᱮᱦᱮᱧ ᱫᱚ 2 ᱵᱟᱡᱮ ᱥᱮᱱ ᱠᱷᱚᱱᱟᱜ ᱯᱩᱨᱟᱹᱭ ᱫᱟᱜ ᱟᱠᱟᱫᱼᱟ᱾ ᱱᱤᱛᱚᱜ ᱥᱮᱛᱟᱜ ᱥᱮᱛᱟᱜ ᱮᱱᱟᱭ ᱛᱷᱤᱨ ᱟᱠᱟᱫᱼᱟ᱾ ᱟᱫᱚ ᱛᱮᱦᱮᱧ ᱫᱚ ᱵᱟᱹᱦᱩ ᱚᱠᱟ ᱥᱮᱱ ᱪᱚ ᱫᱟᱬᱟᱱ ᱪᱟᱞᱟᱜ ᱟᱵᱚᱱ ᱥᱮ ᱪᱮᱫ? ᱤᱧ ᱢᱟᱧ ᱞᱟᱹᱭᱮᱜᱼᱟ᱾ ᱚᱠᱟ ᱵᱚᱱ ᱪᱟᱞᱟᱜᱼᱟ? ᱚᱠᱟᱨᱮ? ᱦᱮᱸ? ᱯᱟᱨᱠ᱾ ᱯᱟᱨᱠ᱾ ᱟᱫᱚ ᱱᱚᱜᱼᱚ ᱱᱚᱝᱠᱟ ᱡᱟᱹᱯᱩᱫᱮᱫ ᱫᱚᱭ, ᱫᱟᱜ ᱠᱚ ᱦᱤᱡᱩᱜᱼᱟ ᱥᱮ ᱪᱮᱫ? ᱟᱫᱚ ᱯᱟᱨᱠ ᱪᱟᱞᱟᱜ ᱞᱮ ᱢᱚᱱᱮᱭᱮᱫᱼᱟ, ᱵᱟᱹᱦᱩᱭ ᱞᱟᱹᱭᱮᱫᱼᱟ ᱯᱟᱨᱠ ᱵᱚᱱ ᱪᱟᱞᱟᱜᱼᱟ᱾ ᱟᱫᱚ ᱱᱚᱰᱮ ᱠᱷᱚᱱ ᱫᱚ ᱥᱩᱨ ᱜᱮᱭᱟ, ᱡᱟᱹᱥᱛᱤ ᱫᱚ ᱵᱟᱝ ᱡᱷᱟᱹᱞᱟ᱾ ᱡᱩᱵᱽᱞᱤ ᱯᱟᱨᱠ, ᱡᱟᱢᱥᱮᱫᱽᱯᱩᱨ, ᱥᱟᱠᱪᱤ ᱵᱟᱡᱟᱨ᱾ ᱥᱟᱠᱪᱤ ᱨᱮᱜᱮ ᱢᱮᱱᱟᱜᱼᱟ ᱥᱮ? ᱦᱮᱸ ᱥᱮ? ᱥᱟᱠᱪᱤ ᱨᱮᱜᱮ ᱢᱮᱱᱟᱜᱼᱟ ᱯᱟᱨᱠ ᱫᱚ᱾ ᱟᱫᱚ ᱚᱸᱰᱮ ᱜᱮ ᱦᱟᱸᱜ ᱡᱩᱫᱤ ᱪᱟᱞᱟᱜ ᱠᱷᱟᱱ ᱞᱮ ᱵᱟᱹᱦᱩᱭ ᱞᱟᱹᱭᱮᱫᱼᱟ ᱪᱟᱞᱟᱜ ᱟᱵᱚᱱ᱾ ᱟᱫᱚ ᱧᱮᱞ ᱜᱮ ᱦᱟᱸᱜ, ᱡᱩᱫᱤ ᱪᱟᱞᱟᱜ ᱠᱷᱟᱱ ᱦᱟᱸᱜ ᱵᱷᱤᱰᱤᱭᱳ ᱦᱟᱸᱜ ᱧᱮᱞ ᱜᱮᱭᱟ ᱯᱮ ᱦᱟᱸᱜ᱾ ᱛᱚ ᱴᱷᱤᱠ ᱜᱮᱭᱟ, ᱱᱤᱛᱚᱜ ᱵᱨᱟᱥ ᱵᱟᱲᱟ ᱦᱩᱭ ᱞᱮᱱ ᱜᱮ, ᱤᱱᱟᱹ ᱯᱚᱨᱮ ᱦᱟᱸᱜ ᱪᱮᱫ ᱠᱚ ᱪᱤᱠᱟᱹ ᱦᱩᱭᱩᱜ ᱠᱟᱱᱟ ᱵᱷᱤᱰᱤᱭᱳ ᱨᱮ ᱧᱮᱞ ᱛᱟᱵᱚᱱ ᱯᱮ᱾ ᱞᱟᱸᱜᱟ ᱪᱟᱵᱟᱭᱮᱱᱟᱹᱧ ᱤᱧ ᱢᱟ᱾ ᱛᱚ ᱮᱱᱟᱝ ᱢᱟᱧ ᱢᱮᱛᱟ ᱯᱮ ᱠᱟᱱ ᱛᱟᱦᱮᱱᱟ ᱯᱟᱨᱠ ᱞᱮ ᱪᱟᱞᱟᱜᱼᱟ ᱢᱮᱱᱛᱮ, ᱛᱚ ᱯᱟᱨᱠ ᱫᱚ ᱵᱟᱞᱮ ᱪᱟᱞᱟᱣ ᱫᱟᱲᱮᱭᱟᱜ ᱠᱟᱱᱟ ᱛᱮᱦᱮᱧ ᱫᱚ᱾ ᱛᱚ ᱛᱮᱦᱮᱧᱟᱜ ᱢᱳᱥᱚᱢ ᱯᱩᱨᱟᱹ ᱟᱹᱰᱤ ᱠᱷᱟᱨᱟᱯ ᱜᱮᱭᱟ, ᱯᱩᱨᱟᱹ ᱨᱤᱢᱤᱞ ᱨᱤᱢᱤᱞ ᱟᱠᱟᱫᱼᱟᱭ᱾ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱱᱚᱛᱮ ᱱᱚᱜᱼᱚᱭ ᱯᱮ ᱧᱮᱞ ᱫᱟᱲᱮᱭᱟᱜ ᱠᱟᱱ ᱜᱮᱭᱟ, ᱯᱩᱨᱟᱹ ᱧᱩᱛ ᱟᱠᱟᱫᱼᱟᱭ᱾ ᱴᱟᱴᱠᱟ ᱜᱮ ᱫᱟᱜ ᱦᱚᱸ ᱦᱮᱡ ᱫᱟᱲᱮᱭᱟᱜᱼᱟ, ᱛᱚ ᱚᱱᱟ ᱠᱷᱟᱹᱛᱤᱨ ᱜᱮ ᱵᱟᱞᱮ ᱪᱟᱞᱟᱜ ᱠᱟᱱᱟ ᱯᱟᱨᱠ ᱫᱚ᱾ ᱟᱨ ᱱᱤᱛᱚᱜ ᱫᱟᱬᱟᱱ ᱞᱮ ᱦᱮᱡ ᱟᱠᱟᱱᱟ᱾ ᱟᱫᱚ ᱱᱚᱛᱮ ᱞᱮ ᱦᱮᱡ ᱟᱠᱟᱱᱟ, ᱯᱷᱳᱴᱳ ᱞᱮ ᱥᱩᱴ ᱞᱟᱹᱜᱤᱫ, ᱵᱷᱤᱰᱤᱭᱳ ᱠᱚᱞᱮ ᱵᱮᱱᱟᱣ ᱞᱟᱹᱜᱤᱫ᱾ ᱯᱟᱨᱠ ᱞᱮ ᱪᱟᱞᱟᱜᱼᱟ ᱢᱮᱱᱛᱮ ᱯᱟᱨᱠ ᱢᱟ ᱵᱟᱞᱮ ᱪᱟᱞᱟᱣ ᱫᱟᱲᱮᱭᱟᱜᱼᱟ᱾ ᱟᱫᱚ ᱱᱚᱛᱮ ᱫᱟᱬᱟᱱ ᱞᱮ ᱦᱮᱡ ᱟᱠᱟᱱᱟ, ᱯᱩᱨᱟᱹ ᱛᱟᱜᱽᱲᱟ ᱡᱟᱭᱜᱟ ᱠᱟᱱᱟ ᱱᱚᱛᱮ᱾ ᱱᱚᱛᱮ ᱵᱟᱹᱦᱩ ᱢᱟᱲᱟᱝ ᱠᱟᱱ ᱛᱟᱞᱮ, ᱦᱟᱭ ᱢᱮ᱾ ᱱᱚᱛᱮ, ᱱᱚᱛᱮ ᱦᱟᱭ ᱢᱮ, ᱵᱟᱹᱧ ᱧᱮᱞ ᱧᱟᱢ ᱞᱮᱫ ᱢᱮ᱾ ᱟᱨ ᱱᱚᱛᱮᱱᱟᱜ ᱟᱨ ᱦᱟᱹᱱᱠᱩ ᱠᱚ ᱢᱟᱲᱟᱝ ᱠᱟᱱ ᱛᱟᱞᱮᱭᱟ, ᱩᱱᱠᱩ ᱫᱚ ᱵᱟᱹᱵᱩ ᱛᱟᱠᱚ ᱠᱟᱱᱟ ᱠᱚ᱾ ᱚᱠᱟ ᱥᱮᱱ ᱪᱚᱞᱮ ᱪᱟᱞᱟᱜ ᱠᱟᱱᱟ, ᱤᱧ ᱫᱚ ᱵᱟᱹᱧ ᱵᱟᱲᱟᱭᱟ, ᱱᱚᱛᱮᱱᱟᱜ ᱡᱟᱭᱜᱟ ᱵᱟᱹᱧ ᱧᱮᱞ ᱠᱟᱜᱼᱟ᱾ ᱟᱨ ᱱᱚᱛᱮ ᱨᱮ ᱱᱩᱭ ᱵᱟᱹᱦᱩ ᱢᱮᱱᱟᱭᱟ, ᱯᱩᱨᱟᱹ ᱨᱤᱦᱟᱨᱥᱮᱞ ᱮᱫᱟᱭ᱾ ᱯᱟᱨᱠ ᱮᱱᱟᱝ ᱤᱫᱤᱧᱟ ᱢᱮᱱᱛᱮ ᱯᱟᱨᱠ ᱢᱟ ᱵᱟᱭ ᱤᱫᱤ ᱞᱤᱫᱤᱧᱟ᱾ ᱱᱚᱛᱮᱧ ᱟᱹᱜᱩ ᱠᱮᱫ ᱢᱮ ᱫᱚ᱾ ᱟᱫᱚ ᱱᱚᱰᱮ ᱞᱮ ᱦᱮᱡ ᱟᱠᱟᱱᱟ, ᱱᱚᱰᱮ ᱡᱟᱢᱥᱮᱫᱽᱯᱩᱨ ᱨᱮᱱᱟᱜ ᱱᱚᱰᱮ ᱴᱟᱴᱟ ᱥᱴᱤᱞ ᱱᱚᱰᱮ ᱠᱳᱢᱯᱟᱱᱤ ᱢᱮᱱᱟᱜᱼᱟ᱾ ᱟᱫᱚ ᱚᱱᱟ ᱥᱩᱨ ᱨᱮᱜᱮ, ᱚᱱᱟ ᱜᱮᱴ ᱥᱩᱨ ᱨᱮ, ᱱᱚᱜᱼᱚᱭ ᱛᱚᱨᱟ ᱚᱱᱟ ᱜᱮᱴ ᱥᱩᱨ ᱨᱮᱜᱮ, ᱱᱚᱜᱼᱚ ᱱᱚᱰᱮ ᱜᱮᱴ᱾ ᱱᱚᱜᱼᱚ ᱱᱚᱛᱮ ᱢᱤᱫᱴᱤᱡ ᱠᱳᱢᱯᱟᱱᱤ ᱢᱮᱱᱟᱜᱼᱟ, ᱱᱚᱣᱟ ᱦᱚᱸ ᱴᱟᱴᱟ ᱥᱴᱤᱞ ᱜᱮ, ᱯᱩᱨᱟᱹ ᱟᱹᱰᱤ ᱢᱟᱨᱟᱝ ᱠᱳᱢᱯᱟᱱᱤ ᱠᱟᱱᱟ᱾ ᱟᱨ ᱱᱚᱜᱼᱚ ᱱᱚᱛᱮ ᱟᱹᱰᱤ ᱪᱚᱨᱚᱠ ᱥᱤᱱ ᱧᱮᱞᱚᱜ ᱠᱟᱱᱟ, ᱱᱚᱛᱮ ᱠᱷᱚᱱᱟᱜ ᱵᱟᱭ ᱧᱮᱞᱚᱜ ᱠᱟᱱᱟ᱾ ᱱᱚᱜᱼᱚ ᱱᱚᱛᱮ ᱯᱮ ᱧᱮᱞ ᱫᱟᱲᱮᱭᱟᱜ ᱠᱟᱱᱟ, ᱟᱹᱰᱤ ᱪᱚᱨᱚᱠ᱾ ᱱᱚᱛᱮ ᱞᱟᱴᱟ ᱜᱮᱭᱟ᱾ ᱟᱨ ᱱᱚᱛᱮ ᱨᱮ ᱢᱮᱱᱟᱜ ᱠᱚ ᱛᱟᱞᱮᱭᱟ ᱵᱟᱹᱵᱩ ᱠᱚ, ᱱᱩᱠᱩ ᱯᱷᱳᱴᱳ ᱠᱚ ᱥᱩᱴ ᱮᱫᱟ ᱠᱚ᱾ ᱯᱩᱨᱟᱹ ᱨᱤᱦᱟᱨᱥᱮᱞ ᱮᱫᱟ᱾ ᱱᱚᱛᱮ ᱯᱩᱨᱟᱹ ᱛᱤᱱᱟᱹᱜ ᱪᱚᱨᱚᱠ ᱵᱷᱤᱭᱩ ᱧᱮᱞᱚᱜ ᱠᱟᱱᱟ᱾ ᱱᱚᱛᱮ ᱨᱮᱦᱚᱸ ᱠᱳᱢᱯᱟᱱᱤ ᱢᱮᱱᱟᱜᱼᱟ, ᱟᱹᱰᱤ ᱢᱟᱨᱟᱝ ᱯᱩᱨᱟᱹ ᱦᱟᱱᱮ ᱦᱟᱱᱛᱮ᱾ ᱟᱨ ᱱᱚᱛᱮ ᱦᱚᱸ ᱜᱚᱴᱟ ᱜᱮ ᱠᱳᱢᱯᱟᱱᱤ ᱢᱮᱱᱟᱜᱼᱟ᱾ ᱩᱱᱤ ᱱᱚᱰᱮ ᱯᱷᱳᱴᱳᱭ ᱥᱩᱴ ᱮᱜᱼᱟ ᱯᱩᱨᱟᱹ᱾ ᱟᱹᱰᱤ ᱪᱚᱨᱚᱠ ᱵᱷᱤᱭᱩ ᱧᱮᱞᱚᱜ ᱠᱟᱱᱟ ᱱᱚᱛᱮ ᱠᱷᱚᱱᱟᱜ᱾ ᱱᱚᱛᱮ ᱨᱮ ᱠᱮᱢᱮᱨᱟᱢᱮᱱ᱾ ᱯᱩᱨᱟᱹ ᱟᱹᱰᱤ ᱪᱚᱨᱚᱠ ᱵᱩᱡᱷᱟᱹᱜ ᱠᱟᱱᱟ ᱱᱚᱛᱮ ᱨᱮ᱾ ᱟᱨ ᱴᱟᱭᱤᱢ ᱟᱹᱰᱤ ᱜᱟᱱ ᱦᱩᱭᱱᱟ, 2ᱴᱟ ᱵᱟᱡᱟᱣᱮᱱᱟ᱾ ᱟᱨ ᱫᱟᱠᱟ ᱨᱮᱸᱜᱮᱡ ᱠᱚᱫᱚ ᱞᱮ ᱦᱤᱲᱤᱧ ᱟᱠᱟᱫ ᱞᱮ᱾ ᱯᱷᱳᱴᱳ ᱥᱩᱴ ᱵᱷᱟᱜᱟᱣ ᱮᱱᱟᱢ ᱥᱮ ᱵᱟᱝ? ᱵᱷᱤᱰᱤᱭᱳ ᱟᱨ ᱛᱤᱱᱟᱹᱜ ᱮᱢ ᱵᱮᱱᱟᱣᱟ? ᱱᱚᱰᱮ ᱠᱷᱟᱱ ᱫᱚ ᱟᱹᱰᱤ ᱪᱮᱦᱨᱟ᱾ ᱛᱚ ᱱᱚᱛᱮ ᱯᱩᱨᱟᱹ ᱛᱤᱱᱟᱹᱜ ᱪᱚᱨᱚᱠ ᱵᱷᱤᱭᱩ ᱧᱮᱞᱚᱜ ᱠᱟᱱᱟ, ᱱᱚᱛᱮ ᱯᱮ ᱧᱮᱞ ᱫᱟᱲᱮᱭᱟᱜ ᱠᱟᱱ ᱜᱮᱭᱟ᱾ ᱯᱩᱨᱟᱹ ᱱᱚᱣᱟ ᱠᱚᱫᱚ ᱡᱚᱛᱚ ᱴᱟᱴᱟ ᱥᱴᱤᱞ ᱠᱳᱢᱯᱟᱱᱤ ᱠᱟᱱ ᱜᱮᱭᱟ᱾ ᱟᱨ ᱱᱚᱜᱼᱚ ᱱᱚᱛᱮ ᱨᱮ ᱢᱤᱫᱴᱤᱡ ᱠᱳᱢᱯᱟᱱᱤ ᱢᱮᱱᱟᱜᱼᱟ, ᱱᱚᱰᱮ ᱫᱚ ᱜᱮᱴ ᱠᱟᱱᱟ᱾ ᱟᱨ ᱦᱟᱱᱮ ᱦᱟᱱᱛᱮ ᱨᱮ ᱢᱤᱫᱴᱤᱡ, ᱟᱨ ᱱᱚᱛᱮ ᱨᱮ ᱢᱤᱫᱴᱤᱡ, ᱢᱟᱱᱮ ᱜᱚᱴᱟ ᱯᱟᱲᱟ ᱜᱮ ᱱᱚᱛᱮ ᱨᱮ᱾ ᱫᱟᱠᱟ ᱠᱚ ᱨᱮᱸᱜᱮᱡ ᱠᱟᱱᱟ ᱟᱹᱰᱤ ᱡᱳᱨ᱾ ᱮᱱᱟᱝ ᱨᱮᱞᱮ ᱦᱮᱡ ᱟᱠᱟᱱᱟ, 10 ᱵᱟᱡᱮ ᱥᱮ ᱛᱤᱨᱮ ᱵᱟᱡᱟᱜ ᱠᱟᱱᱟ? ᱥᱮ ᱵᱟᱝ᱾ 11 ᱵᱟᱡᱮ? 11, 12 ᱵᱟᱡᱮ᱾ ᱴᱟᱭᱤᱢ ᱠᱚᱫᱚ ᱵᱟᱹᱧ ᱧᱮᱞ ᱟᱠᱟᱫᱼᱟ, ᱢᱟᱱᱮ 12 ᱵᱟᱡᱮ ᱜᱟᱱ ᱯᱟᱞᱮ ᱞᱮ ᱦᱮᱡ ᱟᱠᱟᱱᱟ᱾ ᱟᱨ ᱱᱤᱛᱚᱜ 2ᱴᱟ ᱵᱟᱡᱟᱜ ᱞᱟᱹᱜᱤᱫ᱾ ᱟᱨ ᱱᱤᱛᱚᱜ ᱦᱩᱭ, ᱯᱷᱳᱴᱳ ᱠᱚᱫᱚ ᱥᱩᱴ ᱵᱷᱟᱜᱟᱣ ᱜᱚᱫ ᱱᱟᱞᱮ, ᱞᱟᱸᱜᱟ ᱜᱚᱫ ᱱᱟᱞᱮ᱾ ᱟᱨ ᱚᱲᱟᱜ ᱞᱮ ᱩᱴᱷᱟᱹᱜᱼᱟ, ᱚᱲᱟᱜ ᱵᱚᱱ ᱩᱴᱷᱟᱹᱜᱼᱟ ᱥᱮ? ᱱᱚᱛᱮ ᱵᱟᱹᱠᱤ ᱟᱹᱰᱤ ᱪᱚᱨᱚᱠ ᱧᱮᱞᱚᱜ ᱠᱟᱱᱟ᱾ ᱱᱚᱛᱮ ᱫᱚ ᱵᱟᱠᱚ ᱪᱟᱞᱟᱣ ᱦᱚᱪᱚᱣᱟᱜᱼᱟ, ᱱᱚᱛᱮ ᱫᱚ᱾ ᱞᱟᱛᱟᱨ ᱜᱮ᱾ ᱨᱟᱥᱛᱟ ᱵᱚᱱᱫ ᱮᱱᱟ, ᱱᱚᱝᱠᱟ ᱛᱮ ᱵᱟᱞᱮ ᱯᱟᱨᱚᱢ ᱫᱟᱲᱮᱭᱟᱜᱼᱟ ᱱᱤᱛᱚᱜ᱾ ᱱᱚᱛᱮ ᱨᱮ ᱛᱤᱸᱜᱩ ᱦᱟᱛᱟᱲ ᱦᱩᱭᱩᱜᱼᱟ, ᱱᱚᱰᱮ ᱯᱷᱚᱴᱚᱠ ᱡᱟᱢ ᱮᱱᱟ ᱱᱤᱛᱚᱜ᱾ ᱜᱟᱹᱰᱤ ᱛᱤᱸᱜᱩᱭᱮᱱᱟ, ᱢᱟᱱᱮ ᱟᱫᱷᱟ ᱜᱷᱚᱱᱴᱟ ᱛᱤᱸᱜᱩᱱᱟ, ᱟᱫᱷᱟ ᱜᱷᱚᱱᱴᱟ ᱛᱤᱸᱜᱩᱱᱟ ᱥᱮ 15 ᱢᱤᱱᱤᱴ ᱜᱟᱱ᱾ ᱱᱚᱛᱮ ᱨᱮ ᱡᱤᱨᱟᱹᱣ ᱦᱟᱛᱟᱲ ᱧᱚᱜ ᱦᱩᱭᱩᱜᱼᱟ᱾